ᱟᱢ ᱤᱧ ᱧᱮᱞᱛᱮ ᱥᱟᱺᱜᱤᱧ ᱥᱟᱺᱜᱤᱧ ᱪᱮᱫᱟᱜ ᱮᱢ ᱛᱟᱦᱮᱱᱟ? ᱚᱠᱚᱭ ᱢᱮᱱᱫᱟ ᱵᱚᱠᱟ ᱜᱮᱭᱟᱢ? ᱟᱢ ᱡᱩᱫᱤ ᱵᱚᱠᱟᱢ ᱛᱟᱦᱮᱱ ᱠᱷᱟᱡ, ᱦᱚᱲ ᱪᱮᱛᱟᱱ ᱩᱱᱟᱹᱜ ᱱᱟᱯᱟᱭ ᱦᱩᱫᱤᱥ ᱪᱤᱠᱟᱹ ᱛᱟᱦᱮᱸ ᱠᱚᱜ ᱛᱟᱢᱟ? ᱤᱧ ᱢᱟ ᱵᱚᱠᱟ ᱠᱚᱲᱟ ᱵᱩᱜᱤ ᱛᱮᱠᱚ ᱨᱚᱲ ᱢᱮᱭᱟ, ᱚᱦᱚᱢ ᱥᱟᱦᱟᱣ ᱠᱮᱭᱟ ᱦᱚᱲᱟᱜ ᱨᱚᱲ ᱫᱚ᱾ ᱯᱷᱟᱭᱱᱟᱞᱤ ᱜᱟᱛᱮ ᱠᱚ, ᱵᱷᱤᱰᱤᱭᱳ ᱯᱮ ᱧᱮᱞ ᱠᱮᱫᱟ, ᱛᱤᱱᱟᱹᱜ ᱨᱳᱢᱟᱱᱴᱤᱠ, ᱛᱤᱱᱟᱹᱜ ᱢᱚᱡᱽ ᱢᱳᱴᱤᱵᱷᱮᱥᱚᱱ ᱮᱞᱵᱟᱢ ᱵᱷᱤᱰᱤᱭᱳ ᱥᱮᱨᱮᱧ ᱛᱟᱦᱮᱸ ᱞᱮᱱᱟ᱾ ᱞᱮᱠᱤᱱ ᱦᱮᱸ, ᱛᱮᱦᱮᱧ ᱧᱤᱫᱟᱹ ᱧᱤᱫᱟᱹ ᱜᱮ ᱛᱷᱚᱲᱟ ᱵᱷᱤᱰᱤᱭᱳ ᱵᱮᱱᱟᱣ ᱦᱩᱭᱩᱜ ᱠᱟᱱᱟ, ᱪᱮᱫᱟᱜ ᱥᱮ ᱛᱷᱚᱲᱟ ᱥᱚᱢᱚᱭ ᱵᱟᱝ ᱧᱟᱢ ᱞᱮᱱᱟ ᱫᱤᱱ ᱨᱮ᱾ ᱳᱠᱮ, ᱛᱚ ᱜᱟᱛᱮ ᱠᱚ, ᱤᱧ ᱞᱟᱹᱭ ᱯᱮ, ᱱᱤᱭᱟᱹ ᱥᱮᱨᱮᱧ ᱫᱚ ᱟᱹᱰᱤ ᱱᱟᱯᱟᱭ ᱜᱮᱭᱟ ᱟᱨ ᱟᱹᱰᱤ ᱫᱚᱨᱫᱽᱱᱟᱠ ᱥᱮᱨᱮᱧ ᱠᱟᱱᱟ, ᱟᱨ ᱦᱚᱲ ᱥᱚᱢᱡᱷᱟᱣ ᱵᱩᱡᱷᱟᱹᱣ ᱠᱚ ᱞᱟᱹᱜᱤᱫ ᱫᱚ ᱟᱹᱰᱤ ᱢᱳᱴᱤᱵᱷᱮᱥᱚᱱ ᱮᱞᱵᱟᱢ ᱵᱷᱤᱰᱤᱭᱳ ᱥᱮᱨᱮᱧ ᱠᱟᱱᱟ, ᱡᱟᱦᱟᱸ ᱫᱚ ᱜᱟᱛᱮ ᱠᱚ ᱫᱚᱦᱚ ᱠᱟᱫᱟ ᱚᱞᱚᱜ ᱜᱚᱲᱚ ᱧᱩᱛᱩᱢᱟᱱᱟᱜ ᱛᱮ᱾ ᱞᱮᱠᱤᱱ ᱥᱴᱳᱨᱤ ᱠᱩᱪ ᱚᱱᱠᱟ ᱢᱮᱱᱟᱜᱼᱟ, ᱟᱹᱰᱤ ᱦᱟᱴᱠᱮ ᱟᱨ ᱟᱹᱰᱤ ᱫᱚᱨᱫᱽᱱᱟᱠ ᱢᱮᱱᱟᱜᱼᱟ᱾ ᱚᱱᱮ ᱠᱚ ᱢᱮᱱ ᱞᱮᱠᱟ, ᱵᱚᱨᱛᱚᱢᱟᱱ ᱠᱟᱞ ᱨᱮ ᱡᱚ ᱟᱵᱷᱤ ᱱᱤᱛᱚᱜ ᱥᱚᱢᱚᱭ ᱨᱮ ᱡᱚ ᱵᱤᱛᱟᱹᱜ ᱠᱟᱱ, ᱟᱵᱚ ᱢᱮᱫ ᱛᱮᱵᱚᱱ ᱧᱮᱞᱮᱫ ᱠᱟᱱ, ᱡᱮᱭᱥᱮ ᱠᱤ ᱡᱟᱦᱟᱸᱭ ᱠᱚᱲᱟ ᱠᱚ ᱪᱮᱦᱨᱟ ᱵᱟᱹᱱᱩᱜ ᱠᱚᱣᱟ, ᱭᱟ ᱡᱟᱦᱟᱸᱭ ᱠᱚ ᱵᱟᱹᱦᱨᱟᱹ ᱜᱮᱭᱟ, ᱯᱷᱤᱨ ᱡᱟᱦᱟᱸᱭ ᱠᱚ ᱠᱟᱬᱟ ᱜᱮᱭᱟ, ᱯᱷᱤᱨ ᱡᱟᱦᱟᱸᱭ ᱠᱩᱲᱤ ᱠᱚ ᱚᱱᱠᱟ ᱪᱮᱦᱨᱟ ᱵᱟᱠᱚ ᱧᱮᱞᱚᱜᱼᱟ, ᱞᱮᱠᱤᱱ ᱡᱟᱦᱟᱸᱭ ᱦᱚᱲ ᱩᱱᱠᱩ ᱟᱹᱰᱤ ᱡᱳᱨ ᱠᱚ ᱨᱚᱲᱮᱫ ᱠᱚᱣᱟ ᱵᱟᱹᱲᱤᱡ ᱵᱟᱹᱲᱤᱡ, ᱭᱟ ᱯᱷᱤᱨ ᱩᱱᱠᱩ ᱥᱟᱶ ᱡᱟᱦᱟᱸᱭ ᱠᱚ ᱨᱚᱯᱚᱲᱮᱫ ᱠᱟᱱ ᱠᱷᱟᱡ, ᱭᱟ ᱩᱱᱠᱩ ᱥᱟᱶ ᱡᱟᱦᱟᱸᱭ ᱠᱚ ᱵᱟᱯᱞᱟᱜ ᱠᱟᱱ ᱠᱷᱟᱡ, ᱛᱚ ᱩᱱᱠᱩ ᱦᱚᱸᱠᱚ ᱨᱚᱲᱮᱫ ᱠᱚᱣᱟ ᱵᱟᱹᱲᱤᱡ ᱵᱟᱹᱲᱤᱡ, ᱭᱟ ᱟᱭᱢᱟ ᱨᱚᱠᱚᱢ ᱟᱭᱢᱟ ᱠᱟᱛᱷᱟ ᱞᱮᱠᱟ ᱠᱚ ᱨᱚᱲᱮᱫ ᱠᱚᱣᱟ᱾ ᱞᱮᱠᱤᱱ ᱦᱚᱲ ᱠᱚ ᱵᱟᱲᱟᱭᱟ ᱵᱟᱹᱲᱤᱡ ᱨᱚᱨᱚᱲ ᱟᱨ ᱥᱚᱰᱚᱜ ᱨᱮ ᱰᱷᱮᱠᱟ ᱧᱩᱨ, ᱥᱚᱰᱚᱜ ᱠᱷᱚᱱ ᱨᱟᱠᱟᱵ ᱫᱚ ᱵᱟᱠᱚ ᱵᱟᱲᱟᱭᱟ, ᱟᱨ ᱟᱢ ᱟᱜᱮ ᱵᱟᱲᱦᱟᱜ ᱞᱟᱹᱜᱤᱫ ᱫᱚ ᱵᱟᱠᱚ ᱞᱟᱹᱭ ᱪᱮᱫ ᱟᱢᱟ᱾ ᱛᱚ ᱚᱱᱟ ᱞᱟᱹᱜᱤᱫ ᱛᱮᱧ ᱞᱟᱹᱭ ᱯᱮ ᱠᱚᱲᱟ ᱠᱚ, ᱟᱜᱟᱨ ᱟᱯᱮᱭᱟᱜ ᱫᱤᱞ ᱨᱮ ᱡᱟᱦᱟᱱᱟᱜ ᱪᱟᱦᱟᱜ ᱠᱟᱱᱟ ᱭᱟ ᱯᱷᱤᱨ ᱡᱟᱦᱟᱱᱟᱜ ᱯᱚᱥᱚᱱᱫ ᱢᱮᱱᱟᱜᱼᱟ, ᱛᱚ ᱯᱞᱤᱡᱽ ᱚᱱᱟ ᱫᱚ ᱦᱟᱹᱥᱤᱞ ᱠᱟᱛᱮ ᱫᱚᱦᱚᱭ ᱯᱮ, ᱟᱨ ᱩᱱᱤ ᱥᱟᱶ ᱫᱚ ᱫᱩᱞᱟᱹᱲ ᱭᱟ ᱨᱚᱯᱚᱲ ᱠᱟᱛᱮ ᱭᱟ ᱯᱷᱤᱨ ᱵᱟᱯᱞᱟ ᱠᱟᱛᱮ ᱫᱚᱦᱚᱭ ᱯᱮ᱾ ᱞᱮᱠᱤᱱ ᱦᱚᱲᱟᱜ ᱠᱟᱛᱷᱟ, ᱦᱚᱲᱟᱜ ᱟᱸᱡᱚᱢ ᱛᱤᱨᱮ ᱦᱚᱸ ᱟᱞᱚᱯᱮ ᱪᱟᱞᱟᱜᱼᱟ ᱟᱨ ᱟᱞᱚᱯᱮ ᱟᱸᱡᱚᱢ ᱛᱟᱠᱚᱣᱟ᱾ ᱢᱤᱫ ᱞᱩᱛᱩᱨ ᱛᱮ ᱟᱸᱡᱚᱢ ᱯᱮ, ᱢᱤᱫ ᱞᱩᱛᱩᱨ ᱛᱮ ᱩᱰᱩᱝ ᱯᱮ, ᱪᱮᱫᱟᱜ ᱥᱮ ᱦᱚᱲ ᱫᱚ ᱥᱤᱨᱯ ᱵᱟᱹᱲᱤᱡ ᱠᱚ ᱵᱟᱲᱟᱭᱟ ᱟᱨ ᱢᱚᱢᱚᱡᱽ ᱫᱚ ᱩᱥᱟᱹᱨᱟ ᱫᱚ ᱵᱟᱠᱚ ᱵᱟᱲᱟᱭᱟ᱾ ᱚᱱᱟ ᱞᱟᱹᱜᱤᱫ ᱛᱮ ᱛᱚ ᱱᱤᱭᱟᱹ ᱵᱷᱤᱰᱤᱭᱳ ᱨᱮᱦᱚᱸ ᱚᱱᱠᱟ ᱠᱚ ᱞᱟᱹᱭ ᱠᱮᱫᱟ, ᱟᱜᱟᱨ ᱡᱟᱦᱟᱸᱭ ᱠᱩᱲᱤ ᱠᱚ ᱭᱟ ᱯᱷᱤᱨ ᱡᱟᱦᱟᱸᱭ ᱠᱚᱲᱟ ᱠᱚ ᱚᱱᱠᱟ ᱦᱮᱱᱟᱜ ᱯᱮᱭᱟ ᱭᱟ ᱯᱷᱤᱨ ᱡᱟᱦᱟᱸᱭ ᱦᱚᱲ ᱠᱚ ᱚᱱᱠᱟ ᱦᱮᱱᱟᱜ ᱯᱮᱭᱟ, ᱛᱚ ᱯᱞᱤᱡᱽ ᱡᱟᱦᱟᱸᱭᱟᱜ ᱯᱨᱮᱢ ᱫᱩᱞᱟᱹᱲ ᱧᱮᱞᱛᱮ ᱭᱟ ᱯᱷᱤᱨ ᱡᱟᱦᱟᱸᱭ ᱵᱟᱹᱲᱤᱡ ᱧᱮᱞᱛᱮ ᱚᱱᱠᱟ ᱫᱚ ᱟᱞᱚᱯᱮ ᱨᱚᱲ ᱠᱚᱣᱟ, ᱡᱟᱦᱟᱸ ᱫᱚ ᱩᱱᱠᱩᱣᱟᱜ ᱡᱤᱭᱚᱱ ᱥᱟᱶ ᱡᱟᱦᱟᱱᱟᱜ ᱜᱷᱚᱴᱚᱱᱟ ᱵᱟᱝ ᱦᱩᱭᱩᱜ ᱠᱟᱱᱟ, ᱞᱮᱠᱤᱱ ᱩᱱᱠᱩ ᱡᱤᱛᱮ ᱡᱤᱛ ᱩᱱᱠᱩ ᱟᱯᱮᱭᱟᱜ ᱢᱚᱪᱟ ᱠᱷᱚᱱ ᱟᱲᱟᱝ ᱯᱮ ᱟᱸᱡᱚᱢ ᱦᱚᱪᱚᱭᱮᱫ ᱠᱚᱣᱟ ᱠᱤ ᱵᱚᱞᱮ ᱵᱷᱟᱭ ᱯᱷᱟᱞᱱᱟ ᱫᱤᱱ ᱱᱤᱝᱠᱟᱹᱱ ᱜᱮᱭᱟ᱾ ᱞᱮᱠᱤᱱ ᱠᱩᱫᱨᱚᱛ ᱜᱮ ᱠᱩᱪ ᱚᱱᱠᱟᱭ ᱵᱮᱱᱟᱣ ᱠᱟᱫᱮ ᱠᱷᱟᱡ, ᱪᱟᱸᱫᱚ ᱜᱮ ᱚᱱᱠᱟᱭ ᱵᱮᱱᱟᱣ ᱠᱟᱫᱮ ᱠᱷᱟᱡ, ᱩᱱᱤ ᱫᱚ ᱪᱤᱠᱟᱹᱭᱟ? ᱨᱚᱲ ᱠᱟᱛᱮ ᱦᱚᱸ ᱪᱤᱠᱟᱹᱭᱟ? ᱚᱱᱟ ᱫᱚ ᱡᱟᱦᱟᱸᱭ ᱠᱩᱢᱵᱽᱲᱩ ᱰᱟᱹᱠᱟᱹᱛᱤ ᱪᱟᱞᱟᱣ ᱠᱟᱛᱮ ᱠᱚ ᱦᱩᱲᱩᱝ ᱵᱟᱹᱦᱨᱟᱹ ᱠᱟᱭᱟ ᱭᱟ ᱯᱷᱤᱨ ᱠᱚ ᱫᱟᱞ ᱜᱩᱸᱜᱟᱹ ᱠᱟᱭᱟ ᱭᱟ ᱯᱷᱤᱨ ᱠᱚ ᱛᱤ ᱠᱚ ᱢᱟᱜ ᱴᱩᱠᱨᱟᱹ ᱠᱟᱛᱮ, ᱩᱱ ᱜᱷᱟᱹᱲᱤᱡ ᱩᱱᱤ ᱫᱚᱢ ᱨᱚᱲᱮᱭᱟᱢ ᱭᱟ ᱯᱷᱤᱨ ᱢᱟᱡᱟᱠᱮᱭᱟ, ᱚᱱᱟ ᱦᱚᱸ ᱟᱞᱟᱜᱽ ᱵᱟᱛ ᱦᱩᱭᱩᱜ ᱠᱟᱱᱟ᱾ ᱞᱮᱠᱤᱱ ᱮᱢ ᱨᱚᱲᱮᱭᱟᱢ, ᱚᱱᱟ ᱢᱤᱫᱴᱮᱡ ᱥᱚᱵᱷᱟᱭ ᱮᱢ ᱛᱟᱢᱟ᱾ ᱞᱮᱠᱤᱱ ᱡᱚᱵ ᱪᱟᱸᱫᱚ ᱵᱚᱸᱜᱟ ᱚᱱᱠᱟ ᱵᱮᱱᱟᱣ ᱠᱟᱛᱮ ᱮᱢ ᱠᱟᱫᱮ ᱠᱷᱟᱡ, ᱛᱤ ᱨᱮᱦᱚᱸ ᱚᱱᱠᱟ ᱨᱚᱲ ᱨᱮᱱᱟᱜ ᱦᱚᱠ ᱫᱚ ᱵᱟᱝ ᱦᱩᱭᱩᱜ ᱠᱟᱱ ᱛᱟᱯᱮᱭᱟ᱾ ᱳᱠᱮ, ᱛᱚ ᱜᱟᱛᱮ ᱠᱚ, ᱱᱤᱭᱟᱹ ᱵᱷᱤᱰᱤᱭᱳ ᱨᱮ ᱢᱮᱱᱮᱡᱟᱨ ᱴᱷᱮᱱ ᱨᱤᱠᱩᱭᱮᱥᱴ ᱠᱟᱱᱟ, ᱯᱞᱤᱡ ᱟᱢᱟᱜ ᱵᱷᱤᱰᱤᱭᱳ ᱛᱷᱚᱲᱟ ᱥᱟ ᱧᱩᱛᱩᱢ ᱫᱚ ᱥᱠᱤᱞ ᱥᱚᱨᱤ, ᱟᱜᱟᱨ ᱜᱟᱛᱮ ᱠᱚ ᱡᱟᱦᱟᱱᱟᱜ ᱯᱨᱚᱵᱞᱮᱢ ᱥᱚᱢᱚᱥᱥᱟ ᱦᱩᱭᱩᱜ ᱠᱟᱱᱟ, ᱛᱚ ᱯᱞᱤᱡ ᱤᱧ ᱠᱚ ᱯᱮᱨᱮ ᱥᱴᱟᱨ ᱮᱢ ᱞᱟᱦᱟᱨᱮ ᱢᱤᱫ ᱫᱷᱟᱣ SMS ᱭᱟ ᱠᱚᱞ ᱢᱮ, ᱟᱢᱟᱜ ᱵᱷᱤᱰᱤᱭᱳ 24 ᱜᱷᱚᱱᱴᱟ ᱠᱮ ᱟᱱᱫᱟᱨ ᱤᱧ ᱰᱤᱞᱤᱴ ᱠᱟᱛᱟᱢᱟ᱾ ᱟᱨ ᱜᱟᱛᱮ ᱠᱚ, ᱱᱤᱭᱟᱹ ᱠᱚ ᱵᱷᱤᱰᱤᱭᱳ ᱫᱚ ᱚᱱᱟ ᱞᱟᱹᱜᱤᱫ ᱠᱚ ᱵᱮᱱᱟᱣ ᱠᱟᱫᱟ ᱠᱤ ᱦᱚᱲ ᱵᱚᱱ ᱥᱩᱫᱷᱟᱹᱨᱚᱜ ᱢᱟ, ᱵᱟᱝ ᱠᱤ ᱦᱚᱲ ᱵᱚᱱ ᱵᱟᱹᱲᱤᱡᱚᱜ ᱱᱤᱭᱟᱹ ᱠᱚ ᱵᱷᱤᱰᱤᱭᱳ ᱧᱮᱞ ᱠᱟᱛᱮ᱾ ᱳᱠᱮ, ᱥᱟᱶᱛᱮ ᱱᱤᱭᱟᱹ ᱵᱷᱤᱰᱤᱭᱳ ᱯᱮ ᱥᱮᱭᱟᱨ ᱛᱟᱵᱚᱱᱟ ᱟᱨ ᱤᱧᱟᱹᱜ ᱵᱷᱤᱰᱤᱭᱳ ᱯᱮ ᱥᱮᱭᱟᱨ ᱛᱟᱵᱚᱱᱟ᱾ Okay, thank you so much.